ᱟᱞᱮ ᱪᱟᱞᱟᱜ ᱠᱟᱱᱟ ᱜᱟᱭᱟᱱ ᱟᱹᱛᱩ᱾ ᱟᱨ ᱱᱤᱛᱚᱜ ᱚᱱ ᱫᱟ ᱣᱮ ᱢᱮᱱᱟᱜ ᱞᱮᱭᱟ᱾ ᱟᱨ ᱦᱚᱸᱜᱼᱚᱭ ᱱᱚᱰᱮ ᱥᱚᱧᱡᱚᱭ᱾ ᱟᱨ ᱦᱟᱱᱮ ᱦᱟᱱᱛᱮ ᱨᱮ ᱟᱞᱮ ᱨᱮᱱ ᱢᱮᱱᱮᱡᱟᱨ ᱫᱟᱫᱟ ᱢᱮᱱᱟᱭᱟ᱾ ᱱᱚᱛᱮ ᱨᱮ ᱡᱤᱨᱤ ᱚᱵᱚᱥᱛᱷᱟ ᱫᱚ ᱠᱷᱩᱵ ᱵᱟᱡᱮ, ᱠᱟᱨᱚᱱ ᱮᱠᱷᱚᱱ ᱡᱟᱹᱯᱤᱫ ᱫᱟᱭ ᱱᱩᱭ ᱵᱮᱪᱟᱨᱟ᱾ ᱛᱟᱨᱯᱚᱨᱮ ᱱᱚᱛᱮ ᱨᱮ ᱢᱤᱫᱴᱟᱝ ᱫᱤᱫᱤ ᱢᱮᱱᱟᱭᱟ, ᱱᱩᱭ ᱫᱚ ᱯᱷᱳᱱᱮ ᱜᱷᱟᱴᱟᱣ ᱫᱟᱭ᱾ ᱛᱟᱭᱚᱢ ᱥᱮᱫ ᱟᱨ ᱢᱤᱫᱴᱟᱝ ᱫᱟᱫᱟ ᱢᱮᱱᱟᱭᱟ᱾ ᱫᱤᱭᱮ ᱯᱚᱨ ᱦᱟᱱᱛᱮ ᱨᱮ ᱡᱚᱛᱚ ᱦᱚᱲ ᱠᱚ ᱫᱩᱲᱩᱵ ᱠᱟᱱᱟ ᱠᱚ᱾ ᱟᱨ ᱩᱱᱤ ᱩᱱᱤᱴᱟᱜ ᱫᱟᱫᱟ ᱫᱚ ᱯᱷᱳᱱ ᱡᱮᱧ ᱨᱚᱲᱤᱧ ᱮᱦᱚᱵ ᱠᱮᱫᱟ, ᱴᱩᱴᱩᱨᱮ ᱫᱷᱩᱨᱟᱹᱣ ᱮᱱᱟᱭ ᱩᱱᱤᱴᱟᱜ᱾ ᱚᱸᱰᱮ ᱵᱟᱹᱦᱩ ᱢᱮᱱᱟᱭᱟ᱾ ᱫᱤᱭᱮ ᱯᱚᱨ ᱚᱱᱛᱮ ᱡᱤᱛᱮᱱᱫᱟ ᱢᱮᱱᱟᱭᱟ, ᱱᱚᱰᱮ ᱢᱤᱫᱴᱮᱱ ᱫᱟᱫᱟ ᱢᱮᱱᱟᱭᱟ, ᱦᱟᱸᱰᱮ ᱦᱟᱸᱰᱮ ᱜᱚᱲᱚᱢᱵᱟ ᱢᱮᱱᱟᱭᱟ, ᱱᱚᱛᱮ ᱵᱷᱳᱯᱮᱞᱟ, ᱡᱟᱜᱮ ᱢᱮᱱᱟᱜ ᱞᱮᱭᱟ ᱟᱨᱠᱤ ᱡᱚᱛᱚ ᱦᱚᱲ ᱜᱮ᱾ ᱱᱚᱝᱠᱟ ᱜᱮ ᱪᱚᱞᱚ ᱪᱟᱞᱟᱣ ᱞᱮᱱ ᱜᱮᱞᱮ ᱢᱟᱞᱫᱟ᱾ ᱦᱮᱸ, ᱩᱫᱩᱜ ᱠᱟᱫᱮᱭᱟᱹᱧ ᱫᱟᱫᱟ᱾ ᱩᱞ ᱵᱤᱞᱤ ᱡᱚᱢ᱾